ᱵᱷᱤᱰᱟᱹᱣ ᱛᱮᱧ ᱩᱰᱩᱠ ᱠᱟᱱᱟ, ᱦᱟᱯᱮ ᱧᱮᱞ ᱞᱮᱜᱮ᱾ ᱫᱟᱠᱟᱢ ᱡᱚᱢ ᱴᱷᱤᱠ ᱠᱮᱭᱟ᱾ ᱱᱤᱛᱚᱜ ᱮᱱᱮᱡ ᱦᱚᱪᱚ ᱢᱮᱭᱟ ᱠᱚ᱾ ᱢᱟᱥᱮ ᱟᱹᱪᱩᱨᱚᱜ ᱢᱮ᱾ ᱮᱥᱠᱟᱨ ᱠᱷᱟᱱ ᱧᱮᱞᱟ ᱯᱷᱩᱞᱟᱹᱜ ᱠᱟᱱᱟ ᱪᱮ ᱵᱟᱝ᱾ ᱟᱹᱪᱩᱨᱚᱜ ᱢᱮ᱾ ᱟᱹᱰᱤ ᱠᱟᱹᱴᱤᱡ᱾ ᱥᱤᱫᱷᱟᱹ ᱫᱚᱠᱟᱱ ᱨᱮ ᱩᱛᱟᱹᱨ ᱩᱢᱩᱞ ᱫᱚ᱾ ᱦᱮᱞᱳ, ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱦᱚᱞᱟ ᱢᱟᱫᱷᱮᱨ ᱵᱟᱨ ᱫᱤᱱ ᱯᱟᱞᱮ ᱫᱚ ᱵᱞᱚᱜ ᱜᱮ ᱛᱟᱵᱚᱱ ᱵᱟᱭ ᱦᱮᱡ ᱞᱮᱱᱟ᱾ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱠᱷᱩᱵ ᱢᱟᱫᱟ ᱧᱚᱜ ᱦᱩᱭᱩᱜ ᱠᱟᱱᱟ ᱛᱟᱦᱮᱸᱫ, ᱚᱱᱟ ᱠᱷᱟᱹᱛᱤᱨ ᱛᱮ ᱵᱞᱚᱜ ᱦᱚᱸ ᱵᱟᱵᱚᱱ ᱟᱹᱜᱩ ᱫᱟᱲᱮᱭᱟᱫᱟ᱾ ᱵᱮᱥ ᱦᱚᱸ ᱵᱟᱭ ᱵᱩᱡᱷᱟᱹᱜ ᱠᱟᱱᱟ ᱛᱟᱦᱮᱸᱫ, ᱚᱱᱟᱛᱮ ᱵᱞᱚᱜ ᱦᱚᱸ ᱵᱟᱵᱚᱱ ᱟᱹᱜᱩ ᱞᱮᱫᱼᱟ᱾ ᱟᱨ ᱛᱮᱦᱮᱧ ᱫᱚ ᱱᱟᱜ ᱟᱹᱜᱩ ᱠᱟᱛᱮ ᱵᱚᱱ ᱥᱮᱴᱮᱨ ᱟᱠᱟᱱᱟ᱾ ᱟᱨ ᱦᱚᱞᱟ ᱠᱷᱚᱱ ᱜᱮ ᱫᱟᱜᱮᱜᱼᱟᱭ, ᱯᱩᱨᱟᱹ ᱡᱟᱹᱯᱩᱫ ᱮ ᱞᱟᱜᱟᱣ ᱠᱟᱜᱼᱟ, ᱦᱚᱞᱟ ᱦᱚᱸ ᱛᱮᱦᱮᱧ ᱦᱚᱸ᱾ ᱛᱟᱨᱯᱚᱨᱮ ᱛᱮᱦᱮᱧ ᱦᱚᱸ ᱢᱤᱫ ᱥᱮᱫ ᱵᱚᱱ ᱪᱟᱞᱟᱣ ᱞᱮᱱᱟ, ᱛᱮᱦᱮᱧ ᱵᱮᱥ ᱫᱷᱟᱨᱟ ᱵᱚᱱ ᱵᱩᱡᱷᱟᱹᱣᱮᱫᱼᱟ, ᱟᱫᱚ ᱵᱞᱚᱜ ᱵᱚᱱ ᱮᱦᱚᱵ ᱠᱟᱜᱼᱟ ᱚᱱᱟᱛᱮ ᱱᱟᱜ᱾ ᱟᱨ ᱦᱟᱹᱠᱩ ᱵᱚᱱ ᱟᱹᱜᱩ ᱟᱠᱟᱫ ᱠᱚᱣᱟ, ᱧᱮᱞ ᱧᱚᱜ ᱠᱚᱣᱟ ᱵᱚᱱ᱾ ᱪᱤᱞᱤ ᱦᱟᱹᱠᱩ ᱢᱟᱹᱭ? ᱪᱤᱞᱤ ᱦᱟᱹᱠᱩ? ᱯᱩᱴᱷᱤ᱾ ᱦᱮᱸ? ᱯᱩᱴᱷᱤ᱾ ᱯᱩᱴᱷᱤ? ᱵᱤᱧ, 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 ᱵᱤᱧ᱾ ᱩᱱᱤ ᱫᱚ ᱪᱤᱞᱤ ᱠᱟᱱᱟ? ᱱᱚᱣᱟ ᱵᱤᱧ ᱠᱟᱱᱟᱭ᱾ ᱟᱨ ᱢᱤᱫᱴᱤᱡ ᱢᱮᱱᱟᱭᱟ, ᱪᱮᱫᱟᱜ? ᱠᱚᱢ ᱞᱚᱵ ᱜᱮ ᱪᱮᱫ ᱩᱱᱠᱩ ᱫᱚ᱾ ᱮᱠᱷᱮᱱ ᱯᱩᱴᱷᱤ ᱠᱟᱱᱟ ᱠᱚ᱾ ᱵᱩᱢᱵᱩᱡ ᱢᱮᱱᱟᱜ ᱠᱚᱣᱟ ᱠᱚᱢ ᱥᱚᱢ᱾ ᱟᱨ ᱱᱤᱛᱚᱜ ᱵᱤᱴᱤ ᱱᱟᱦᱟᱜ ᱵᱩᱢᱵᱩᱡ ᱮ ᱥᱟᱵ ᱠᱚᱣᱟ᱾ ᱵᱟᱹᱡᱤ ᱟᱠᱟᱫ 10 ᱴᱟᱠᱟ ᱱᱟᱦᱟᱜ ᱞᱮ ᱮᱢᱟᱭᱟ ᱡᱩᱫᱤ ᱥᱟᱵ ᱠᱟᱫ ᱠᱚᱣᱟ ᱱᱟᱦᱟᱜ᱾ ᱢᱟ, ᱢᱤᱫ ᱫᱷᱟᱣ ᱨᱮᱜᱮ᱾ ᱪᱚᱞᱚ᱾ ᱮ, ᱯᱩᱪᱩᱡ ᱮᱱᱟ᱾ ᱚ, ᱥᱟᱵ ᱠᱮᱫᱮᱭᱟ᱾ ᱪᱚᱞᱚ᱾ ᱫᱚᱦᱚᱭ᱾ ᱦᱮᱸ, ᱠᱮᱱᱥᱮᱞ ᱮᱱᱟ ᱛᱟᱢ᱾ ᱵᱟᱢ ᱫᱟᱲᱮᱭᱟᱫ ᱠᱚᱣᱟ᱾ ᱦᱟᱨᱟᱭᱮᱱᱟᱢ, 10 ᱴᱟᱠᱟ ᱛᱟᱢ ᱚᱴᱟᱝ ᱮᱱᱟ᱾ 10 ᱴᱟᱠᱟ ᱮᱢᱚᱜ ᱢᱮ᱾ 10 ᱴᱟᱠᱟ ᱟᱢ ᱮᱢᱚᱜ ᱢᱮ ᱱᱤᱛᱚᱜ᱾ ᱫᱮ, ᱮᱢᱚᱜ ᱢᱮ ᱞᱚᱜᱚᱱ᱾ ᱫᱩ, ᱟᱹᱜᱩᱭ ᱢᱮ ᱱᱤᱛᱚᱜ᱾ ᱟᱹᱜᱩᱭ ᱢᱮ ᱫᱩ, ᱟᱢ ᱟᱭᱳ ᱴᱷᱮᱡ ᱠᱷᱚᱱ᱾ ᱫᱩ᱾ ᱦᱟᱨᱟ ᱟᱠᱟᱱᱟ, 10 ᱴᱟᱠᱟ ᱵᱟᱭ ᱧᱟᱢ ᱞᱟᱜᱼᱟ᱾ ᱵᱟᱭ ᱥᱟᱵ ᱫᱟᱲᱮᱭᱟᱫ ᱠᱚᱣᱟ᱾ ᱱᱩᱠᱩ ᱱᱚᱰᱮ ᱢᱤᱫ ᱛᱷᱟᱹᱨᱤ, ᱟᱨ ᱦᱟᱸᱰᱮ ᱥᱟᱞᱟ ᱪᱟᱹᱞᱩ ᱟᱠᱟᱱᱟ᱾ ᱥᱟᱶᱛᱮ ᱵᱤᱴᱤ ᱦᱚᱸᱭ ᱥᱟᱞᱟᱭᱮᱫ ᱠᱚᱣᱟ ᱪᱮ? ᱟᱨ ᱟᱡ ᱫᱚ ᱱᱩᱠᱩ ᱟᱲᱟᱜ ᱟᱠᱟᱫ ᱠᱚᱣᱟ, ᱡᱤᱢᱛᱟᱹ ᱠᱚᱫᱚ᱾ ᱱᱚᱰᱮ ᱵᱩᱢᱵᱩᱡ ᱟᱲᱟᱜ ᱟᱠᱟᱫ ᱠᱚᱣᱟ, ᱱᱚᱰᱮ ᱫᱚ ᱯᱚᱴᱮᱭᱟ, ᱪᱟᱹᱬᱠᱟᱹ ᱠᱚ ᱟᱲᱟᱜ ᱟᱠᱟᱫ ᱠᱚᱣᱟ ᱱᱚᱣᱟ ᱨᱮ᱾ ᱛᱮᱦᱮᱧ ᱢᱟ ᱱᱟᱦᱟᱜ ᱦᱟᱹᱠᱩ ᱢᱟ ᱵᱟᱵᱚᱱ ᱡᱚᱢᱮᱫ ᱠᱚᱣᱟ, ᱜᱟᱯᱟ ᱩᱛᱟᱹᱨ᱾ ᱛᱮᱦᱮᱧ ᱢᱟ ᱱᱟᱦᱟᱜ ᱥᱳᱢᱵᱟᱨ ᱠᱟᱱᱟ, ᱚᱱᱟ ᱤᱫᱤ ᱛᱮ ᱱᱟᱦᱟᱜ ᱵᱟᱵᱚᱱ ᱡᱚᱢᱮᱫ ᱠᱚᱣᱟ ᱛᱮᱦᱮᱧ ᱫᱚ᱾ ᱟᱨ ᱱᱟᱥᱮᱱᱟᱜ ᱵᱚᱱ ᱵᱟᱵᱽᱲᱮ ᱧᱚᱜ ᱠᱟᱱᱟ, ᱚᱱᱟᱛᱮ ᱱᱟᱦᱟᱜ ᱛᱮᱦᱮᱧ ᱫᱚ ᱵᱟᱝᱜᱮ, ᱜᱟᱯᱟ ᱩᱛᱟᱹᱨ ᱡᱚᱢ ᱫᱚ᱾ ᱟᱨ ᱫᱮᱞᱟ ᱛᱚᱵᱮ ᱟᱨᱦᱚᱸ ᱚᱲᱟᱜ ᱥᱮᱫᱟᱜ ᱠᱟᱹᱢᱤ ᱠᱚᱵᱚᱱ ᱧᱮᱞᱟ᱾ ᱟᱫᱚ ᱟᱹᱞᱤᱧ ᱫᱚ ᱵᱟᱝ᱾ ᱚᱠᱚᱭ ᱠᱟᱱᱟᱭ ᱢᱟᱹᱭ, ᱞᱟᱹᱭ ᱢᱮ᱾ ᱦᱟᱹᱱᱤ ᱱᱟᱜ ᱧᱮᱞ ᱢᱮ᱾ ᱪᱮᱞᱮ? ᱪᱮᱞᱮ? ᱪᱤᱞᱤ, ᱚᱠᱚᱭ ᱠᱟᱱᱟᱭ? ᱧᱩᱨᱩᱜ ᱠᱟᱱᱟ? ᱪᱮᱞᱮ? ᱦᱟᱹᱱᱤ᱾ ᱱᱚᱝᱠᱟᱭ ᱢᱮ᱾ ᱦᱮᱸ, ᱟᱨ ᱵᱟᱨᱦᱮ ᱥᱮᱫ ᱵᱚᱱ ᱚᱰᱚᱠ ᱧᱚᱜ ᱞᱮᱱᱟ, ᱧᱮᱞ ᱠᱮᱫ ᱠᱚᱣᱟ ᱵᱚᱱ ᱡᱚᱱᱚᱜ ᱜᱟᱞᱟᱝ ᱠᱚ, ᱟᱭᱢᱟ ᱡᱚᱱᱚᱜ ᱮ ᱜᱟᱞᱟᱝ ᱮᱫᱼᱟ᱾ ᱟᱨ ᱱᱩᱠᱩ ᱫᱚ ᱴᱤᱭᱩᱥᱚᱱ ᱠᱚᱠᱚ ᱪᱟᱞᱟᱣ ᱞᱮᱱᱟ᱾ ᱱᱚᱛᱮ ᱨᱮ ᱥᱟᱭᱠᱮᱞ ᱞᱟᱜᱟ ᱪᱮᱫᱚᱜ ᱠᱟᱱᱟ᱾ ᱟᱨ ᱵᱤᱴᱤ ᱫᱚ ᱩᱱᱤ ᱫᱚ ᱴᱟᱭᱟᱨ ᱜᱟᱹᱰᱤ ᱜᱟᱹᱰᱤᱭᱮᱜᱼᱟᱭ᱾ ᱦᱤᱡᱩᱜ ᱠᱟᱱᱟᱭ ᱦᱟᱯᱮ ᱱᱟᱦᱟᱜ᱾ ᱱᱩᱭ, ᱱᱩᱭ, ᱱᱩᱭ ᱛᱚᱨᱟ ᱥᱮᱴᱮᱨ ᱮᱱᱟᱭ᱾ ᱛᱚ, ᱱᱚᱜᱼᱚ ᱱᱚᱝᱠᱟ ᱠᱚ ᱪᱷᱩᱴᱟᱹᱣ ᱠᱟᱱᱟ, ᱮᱱᱮᱡ ᱡᱚᱝ ᱵᱟᱲᱟᱭᱮᱫ ᱠᱚ ᱱᱚᱛᱮ ᱨᱮ᱾ ᱟᱨ ᱟᱵᱚ ᱦᱚᱸ ᱱᱤᱛᱚᱜ ᱵᱷᱤᱰᱤᱭᱳ ᱠᱚᱵᱚ ᱚᱰᱚᱠ ᱵᱟᱲᱟ ᱧᱚᱜ ᱞᱮᱜᱮ᱾ ᱪᱮᱫ ᱮᱢ ᱪᱤᱠᱟᱹᱭᱟ? ᱞᱟᱹᱭ ᱧᱚᱜ ᱢᱮ᱾ ᱢᱚᱛᱟᱢ ᱩᱫ ᱤᱧ ᱟᱹᱨᱩᱵᱮᱜᱼᱟ᱾ ᱛᱮᱦᱮᱧᱟᱜ ᱩᱛᱩ ᱢᱟᱵᱚᱱ ᱧᱮᱞ ᱠᱮᱜᱼᱟ, ᱢᱚᱛᱟᱢ ᱩᱫ ᱟᱨ ᱫᱟᱹᱞ ᱩᱛᱩ ᱱᱟᱦᱟᱜ ᱛᱮᱦᱮᱧ ᱫᱚ᱾ ᱟᱨ ᱛᱮᱦᱮᱧᱟᱜ ᱢᱳᱥᱚᱢ ᱫᱚ ᱟᱹᱰᱤ ᱨᱤᱢᱤᱞ ᱠᱟᱜᱼᱟᱭ ᱯᱩᱨᱟᱹ᱾ ᱦᱚᱞᱟ ᱠᱷᱚᱱᱮ ᱡᱟᱹᱯᱩᱫ ᱟᱵᱚᱱ ᱠᱟᱱ ᱫᱚ, ᱦᱚᱞᱟ ᱛᱮᱦᱮᱧ ᱦᱚᱸᱭ ᱡᱟᱹᱯᱩᱫ ᱟᱠᱟᱜᱼᱟ᱾ ᱟᱨ ᱱᱮᱜᱼᱮ 2ᱴᱟ 3ᱴᱟ ᱥᱮᱫ ᱨᱮ ᱯᱟᱞᱮᱫ ᱪᱟᱵᱟ ᱟᱠᱟᱜᱼᱟ᱾ 3ᱴᱟ ᱥᱮᱫ ᱠᱷᱚᱱ ᱱᱤᱛᱚᱜ ᱫᱚ ᱱᱟᱦᱟᱜ ᱵᱟᱭ ᱧᱩᱨ ᱟᱠᱟᱜᱼᱟ, ᱵᱟᱠᱷᱟᱱ ᱜᱚᱴᱟ ᱫᱤᱱ ᱞᱮᱠᱟ ᱜᱮ ᱧᱩᱨᱮᱜᱼᱟᱭ ᱛᱟᱦᱮᱸ ᱫᱚ᱾ ᱦᱟᱹᱠᱩ ᱟᱹᱜᱩ ᱠᱚᱵᱚᱱ ᱪᱟᱞᱟᱣ ᱞᱮᱱᱟ, ᱩᱱ ᱡᱚᱦᱚᱜ ᱦᱚᱸᱭ ᱫᱟᱜᱮᱫ ᱜᱮ ᱛᱟᱦᱮᱸᱫ᱾ ᱛᱟᱯᱚᱨᱮ ᱠᱚ᱾ ᱨᱚ᱾ ᱢᱤᱫ ᱫᱷᱟᱣ ᱛᱮ ᱢᱮᱱ ᱢᱮᱥᱮ ᱪᱮᱫ ᱦᱩᱭᱩᱜᱼᱟ? ᱜᱟᱱ ᱮᱢ ᱪᱮ ᱵᱟᱝᱟ? ᱠᱷᱚᱯᱚᱨᱚ᱾ ᱠᱷᱚᱯᱚᱨᱚ ᱢᱟᱱᱮ? ᱟᱢ ᱫᱚ? ᱠᱷᱟᱯᱨᱟ᱾ ᱦᱟᱱᱟ ᱚᱲᱟᱜ ᱵᱚᱱ ᱫᱟᱞᱚᱵ ᱟᱠᱟᱫ ᱫᱚ ᱠᱷᱟᱯᱨᱟ ᱛᱮ, ᱚᱱᱟ ᱠᱷᱚᱯᱚᱨᱚ᱾ ᱴᱷᱤᱠᱟᱹ? ᱛᱤᱱᱟᱹᱜ ᱮ ᱵᱷᱩᱞ ᱟᱠᱟᱫᱼᱟ? ᱦᱟᱯᱮ ᱟᱹᱣᱨᱤ᱾ ᱠᱷᱟᱛᱟ ᱵᱟᱭ ᱯᱮᱨᱮᱡ ᱟᱠᱟᱫ᱾ ᱵᱚᱱ ᱧᱮᱞ ᱠᱮᱫ ᱠᱚᱣᱟ ᱟᱭᱳ ᱛᱟᱠᱚ, ᱵᱤᱴᱤ ᱛᱮ, ᱵᱤᱴᱤ ᱚᱞᱚᱜ ᱠᱟᱱᱟᱭ ᱟᱨ ᱢᱤᱫᱴᱤᱡ ᱢᱟᱹᱭ ᱜᱤᱫᱽᱨᱟᱹ ᱚᱞᱚᱜ ᱠᱟᱱᱟ ᱠᱚ ᱚᱱᱛᱮ ᱨᱮ, ᱟᱨ ᱱᱤᱛᱚᱜ ᱵᱟᱹᱦᱩ ᱱᱚᱛᱮ ᱨᱮ ᱪᱮᱫ ᱪᱤᱠᱟᱹᱭᱮᱫᱼᱟ? ᱪᱮᱫ ᱮᱢ ᱪᱤᱠᱟᱹᱭᱟ ᱱᱚᱛᱮ ᱨᱮ? ᱫᱟᱠᱟᱧ ᱪᱚᱸᱫᱟ ᱟᱠᱟᱫᱟ᱾ ᱱᱤᱛᱚᱜ ᱦᱩᱭᱩᱜ ᱠᱟᱱᱟ ᱟᱫᱷᱟ ᱜᱷᱚᱱᱴᱟ ᱜᱟᱱ ᱪᱮ ᱜᱷᱚᱱᱴᱟ ᱜᱟᱱ ᱦᱩᱭᱩᱜ ᱠᱟᱱᱟ, ᱯᱩᱨᱟᱹᱭ ᱫᱟᱜᱮᱜᱼᱟ᱾ ᱫᱟᱜ ᱡᱚᱦᱚᱜ ᱫᱚ ᱱᱚᱰᱮ ᱞᱮ ᱪᱚᱸᱫᱟᱭᱟ, ᱟᱨ ᱡᱟᱦᱟᱸ ᱛᱤᱥ ᱵᱟᱭ ᱫᱟᱜ ᱵᱟᱲᱟᱭᱟ, ᱮᱱᱠᱷᱟᱱ ᱫᱚ ᱩᱱ ᱡᱚᱦᱚᱜ ᱫᱚ ᱵᱟᱨᱦᱮ ᱨᱮ ᱪᱩᱞᱦᱟᱹ ᱢᱮᱱᱟᱜᱼᱟ, ᱚᱱᱟ ᱨᱟᱪᱟ ᱨᱮᱜᱮ ᱚᱸᱰᱮ ᱞᱮ ᱪᱚᱸᱫᱟᱭ ᱛᱟᱦᱮᱸᱫ᱾ ᱟᱫᱚ ᱛᱮᱦᱮᱧ ᱫᱚ ᱫᱟᱜᱮᱫ ᱫᱚ ᱵᱟᱨᱦᱮ ᱨᱮᱢᱟ, ᱮᱱᱠᱷᱟᱱ ᱫᱚ ᱱᱚᱣᱟ ᱱᱚᱰᱮ ᱜᱮ ᱪᱚᱸᱫᱟ ᱦᱩᱭᱩᱜ ᱠᱟᱱᱟ᱾ ᱟᱨ ᱱᱚᱣᱟ ᱢᱟ ᱱᱟᱜ ᱦᱩᱭ ᱢᱟ ᱦᱩᱭ ᱤᱫᱤ ᱜᱚᱫ ᱮᱱᱟ, ᱱᱚᱣᱟ ᱵᱤᱞᱟᱹᱛᱤ ᱫᱚ ᱱᱟᱜ ᱟᱢ ᱟᱨ ᱟᱭᱳ ᱛᱮᱭᱟᱝ ᱛᱟᱠᱚ᱾ ᱛᱤᱱ ᱴᱷᱮᱡ᱾ ᱤᱧ ᱦᱟᱸᱜ ᱵᱟᱹᱧ ᱡᱚᱢᱮᱜᱼᱟ ᱟᱨ ᱟᱭᱳ ᱦᱚᱸ ᱵᱟᱭ ᱡᱚᱢᱟ ᱦᱟᱸᱜ᱾ ᱱᱤᱭᱟᱹ ᱨᱩᱯ ᱡᱟᱦᱟᱸ ᱵᱚᱱ ᱧᱮᱞ ᱧᱟᱢᱮᱜᱼᱟ, ᱱᱚᱣᱟ ᱫᱚ ᱚᱱᱱᱤᱵᱷᱚᱨ ᱫᱟᱜ ᱡᱚᱦᱚᱜ ᱞᱟᱹᱜᱤᱫ ᱠᱟᱱᱟ᱾ ᱱᱚᱣᱟ ᱫᱚ ᱫᱟᱜ ᱡᱚᱦᱚᱜ ᱠᱟᱱᱟ᱾ ᱟᱨ ᱥᱟᱢᱟᱱ ᱠᱚ ᱩᱢᱩᱞ ᱵᱟᱲᱟ ᱦᱩᱭᱩᱜᱼᱟ, ᱟᱨ ᱵᱟᱠᱷᱟᱱ ᱫᱚ ᱱᱚᱝᱠᱟ ᱥᱟᱦᱟᱱ ᱠᱚ ᱩᱢᱩᱞ ᱟᱨ ᱫᱟᱜ ᱡᱚᱦᱚᱜ ᱠᱚ ᱱᱚᱰᱮ ᱜᱮ ᱪᱚᱸᱫᱟ ᱦᱩᱭᱩᱜᱼᱟ, ᱫᱟᱜ ᱡᱚᱦᱚᱜ ᱠᱚᱫᱚ᱾ ᱤᱱᱟᱹ ᱵᱟᱠᱷᱨᱟ ᱜᱮ ᱱᱚᱰᱮ ᱫᱚ᱾ ᱟᱨ ᱫᱚ ᱦᱚᱲ ᱜᱤᱛᱤᱡ ᱠᱚᱫᱚ ᱵᱟᱝ ᱜᱮ᱾ ᱦᱚᱲ ᱜᱤᱛᱤᱡ ᱜᱟᱱᱚᱜ ᱠᱟᱱᱟ, ᱟᱫᱚ ᱦᱚᱲ ᱫᱚ ᱦᱟᱱᱛᱮ ᱨᱮᱜᱮ ᱵᱚᱱ ᱥᱟᱵ ᱪᱟᱵᱟᱜ ᱠᱟᱱ ᱫᱚ᱾ ᱟᱨ ᱢᱤᱫᱴᱟᱝ ᱦᱟᱥᱟ ᱚᱲᱟᱜ ᱢᱮᱱᱟᱜ ᱜᱮᱭᱟ, ᱚᱸᱰᱮ ᱟᱹᱰᱤ ᱡᱷᱟᱹᱞᱚᱜ ᱠᱟᱱᱟ ᱦᱟᱱᱛᱮ᱾ ᱚᱱᱟ ᱠᱷᱟᱹᱛᱤᱨ ᱛᱮ ᱚᱸᱰᱮ ᱫᱚ ᱪᱚᱸᱫᱟ ᱫᱚ ᱪᱚᱸᱫᱟᱜ ᱠᱟᱱ ᱜᱮᱭᱟ᱾ ᱚᱸᱰᱮ ᱫᱚ, ᱚᱱᱟ ᱚᱲᱟᱜ ᱨᱮᱫᱚ ᱦᱟᱺᱰᱤ ᱠᱚ ᱪᱚᱸᱫᱟᱜᱼᱟ ᱵᱚᱸᱜᱟ ᱵᱟᱠᱷᱨᱟ, ᱟᱨ ᱦᱩᱲᱩ ᱠᱚ ᱫᱚᱦᱚ ᱟᱠᱟᱱᱟ ᱚᱸᱰᱮ ᱫᱚ᱾ ᱟᱨ ᱱᱚᱰᱮ ᱫᱚ ᱠᱷᱟᱹᱞᱤ ᱪᱚᱸᱫᱟ᱾ ᱟᱨ ᱚᱠᱚᱭ ᱦᱮᱡ ᱪᱚᱝ ᱚᱸᱰᱮ ᱦᱚᱸ ᱪᱚᱸᱫᱟᱜ ᱜᱮᱭᱟ, ᱱᱚᱰᱮ ᱦᱚᱸ ᱪᱚᱸᱫᱟᱜ ᱜᱮᱭᱟ, ᱚᱱᱟ ᱢᱮᱱᱛᱮ ᱡᱮ ᱚᱸᱰᱮ ᱫᱚ ᱦᱟᱺᱰᱤ ᱮᱠᱞᱟ ᱜᱮ, ᱚᱱᱟ ᱫᱚ ᱵᱟᱝ ᱜᱮ, ᱵᱟᱱᱟᱨ ᱥᱮᱫ ᱜᱮ ᱡᱚᱛᱚᱣᱟᱜ ᱜᱮ ᱪᱚᱸᱫᱟᱜᱼᱟ᱾ ᱱᱚᱰᱮ ᱫᱚ ᱦᱟᱺᱰᱤ ᱫᱚ ᱵᱟᱵᱚ ᱪᱚᱸᱫᱟᱭᱟ, ᱦᱟᱱᱟ ᱚᱲᱟᱜ ᱨᱮᱜᱮ ᱦᱟᱺᱰᱤ ᱫᱚ᱾ ᱠᱷᱟᱹᱞᱤ ᱱᱚᱰᱮ ᱫᱚ ᱫᱟᱠᱟ ᱟᱨ ᱩᱛᱩ, ᱡᱩᱫᱤ ᱜᱮᱥ ᱠᱚ ᱵᱟᱭ ᱛᱟᱦᱮᱱ ᱠᱷᱟᱱ᱾ ᱟᱨ ᱫᱟᱠᱟ ᱫᱚ ᱟᱵᱚ ᱫᱚ ᱥᱟᱦᱟᱱ ᱛᱮᱜᱮ ᱵᱚᱱ ᱪᱚᱸᱫᱟᱭᱟ, ᱜᱮᱥ ᱠᱚᱛᱮ ᱫᱚ ᱵᱟᱝ, ᱯᱩᱨᱟᱹ ᱥᱟᱦᱟᱱ᱾ ᱤᱥᱤᱱ ᱤᱫᱤ ᱜᱚᱫ ᱱᱟ ᱪᱮ? ᱦᱮᱸ? ᱛᱚᱵᱮ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱥᱟᱹᱜᱩᱱ ᱧᱤᱫᱟᱹ᱾ ᱵᱟᱭ ᱵᱟᱭ᱾ ᱜᱩᱰ ᱱᱟᱭᱤᱴ ᱡᱚᱛᱚ ᱠᱚᱜᱮ᱾ ᱵᱟᱭ ᱵᱟᱭ᱾